ᱡᱮ ᱦᱟᱨᱟᱫᱚᱱ ᱵᱟᱥᱠᱮ, ᱩᱱᱤ ᱫᱚ ᱵᱟᱡᱟᱨ ᱨᱮᱭ ᱪᱟᱹᱠᱨᱤᱭᱮᱫᱟ, ᱞᱟᱹᱴᱩ ᱚᱯᱷᱤᱥᱟᱨ᱾ ᱩᱱᱤ ᱨᱮ ᱵᱟᱨᱭᱟ ᱠᱩᱲᱤ ᱜᱤᱫᱟᱹᱨ, ᱢᱤᱫᱴᱟᱝ ᱫᱚ ᱨᱩᱯᱚᱥᱨᱤ ᱟᱨ ᱢᱤᱫᱴᱟᱝ ᱦᱩᱰᱤᱧ ᱫᱚ ᱥᱚᱨᱱᱚᱥᱨᱤ, ᱡᱮ ᱥᱟᱱᱛᱟᱲ ᱛᱮ ᱨᱚᱲ ᱫᱚ ᱵᱟᱹᱠᱤᱱ ᱵᱟᱰᱟᱭᱟ᱾ ᱟᱫᱚ ᱱᱚᱰᱮ ᱦᱟᱨᱟ ᱡᱩᱣᱟᱹᱱ ᱟᱠᱟᱱᱟ ᱠᱤᱱ ᱵᱟᱱᱟᱨ ᱠᱩᱲᱤ ᱜᱤᱫᱟᱹᱨ ᱜᱮ᱾ ᱦᱤᱡᱩᱜ ᱠᱟᱱᱟ ᱠᱚ ᱯᱮᱲᱟ, ᱱᱚᱰᱮ ᱵᱷᱟᱜᱮ ᱵᱷᱟᱜᱮ ᱯᱮᱲᱟ ᱠᱚ ᱦᱤᱡᱩᱜ ᱠᱟᱱᱟ, ᱰᱟᱠᱛᱟᱨ, ᱤᱧᱡᱤᱱᱤᱭᱟᱨ ᱠᱚ, ᱢᱟᱪᱮᱫ ᱠᱚ, ᱚᱯᱷᱤᱥᱟᱨ ᱠᱚ ᱠᱚ ᱦᱤᱡᱩᱜ ᱠᱟᱱᱟ᱾ ᱥᱟᱱᱛᱟᱲ ᱛᱮ ᱵᱟᱹᱧ ᱥᱮᱧ ᱨᱚᱲ ᱠᱮᱫ, ᱪᱤᱠᱟᱹᱭᱮᱱᱟ? ᱥᱟᱱᱛᱟᱲ ᱫᱚ ᱵᱟᱝ ᱥᱮᱞᱮ ᱯᱮᱲᱟᱭᱟ, ᱪᱤᱠᱟᱹᱜᱼᱟ? ᱢᱤᱫᱴᱟᱝ ᱫᱤᱠᱩ ᱠᱚᱲᱟ ᱜᱤᱫᱟᱹᱨ, ᱡᱟᱦᱟᱸ ᱫᱚ ᱯᱚᱨᱮᱛᱮ ᱵᱤᱥᱥᱚᱡᱤᱛ ᱵᱮᱱᱟᱨᱡᱤ ᱢᱮᱱᱛᱮ, ᱩᱱᱤ ᱥᱟᱶᱛᱮ ᱥᱟᱹᱜᱟᱹᱭ ᱮ ᱛᱚᱞ ᱠᱮᱫᱟ ᱩᱱᱤ ᱢᱟᱨᱟᱝ ᱠᱩᱲᱤ ᱜᱤᱫᱟᱹᱨ ᱨᱩᱯᱚᱥᱨᱤ᱾ ᱟᱫᱚ ᱨᱩᱯᱚᱥᱨᱤ ᱡᱚᱠᱷᱚᱱ ᱜᱮ ᱥᱟᱹᱜᱟᱹᱭ ᱠᱤᱱ ᱛᱚᱞ ᱠᱮᱫᱟ ᱨᱩᱯᱚᱥᱨᱤ ᱟᱨ ᱵᱤᱥᱥᱚᱡᱤᱛ ᱵᱮᱱᱟᱨᱡᱤ, ᱟᱫᱚ ᱩᱱᱤ ᱫᱚ ᱤᱫᱤ ᱠᱮᱫᱮᱭᱟ, ᱟᱭᱟᱜ ᱛᱟᱞᱟ ᱚᱲᱟᱜ ᱠᱮᱫᱮᱭᱟᱭ᱾ ᱢᱮᱱᱠᱷᱟᱱ ᱛᱟᱞᱟ ᱚᱲᱟᱜ ᱠᱮᱫᱮᱭᱟᱭ ᱴᱷᱤᱠ ᱜᱮ, ᱢᱮᱱᱠᱷᱟᱱ ᱩᱱᱤ ᱫᱚ ᱛᱤᱱ ᱫᱤᱱ, ᱳᱭ 2 ᱫᱤᱱ ᱞᱟᱹᱜᱤᱫ ᱜᱮ ᱛᱟᱞᱟ ᱚᱲᱟᱜ ᱠᱮᱫᱮᱭᱟ᱾ ᱚᱸᱰᱮ ᱠᱷᱚᱱᱟᱜ ᱚᱸᱰᱮ ᱠᱚ ᱪᱷᱩᱰᱟᱹᱨ ᱠᱮᱫᱮᱭᱟ ᱠᱚ, ᱵᱟᱠᱚ ᱫᱚᱦᱚ ᱞᱮᱫᱮᱭᱟ᱾ The impact of townsfolk in Santali fiction, ᱵᱟᱡᱟᱨᱤ ᱨᱮᱭᱟᱜ ᱚᱨᱥᱚᱝ, ᱵᱟᱡᱟᱨ ᱡᱤᱭᱚᱱ ᱨᱮᱭᱟᱜ ᱚᱨᱥᱚᱝ, ᱱᱚᱝᱠᱟᱱᱟᱜ ᱫᱟᱢᱟᱱ ᱯᱮᱯᱟᱨ ᱟᱸᱡᱚᱢ ᱟᱵᱚᱱᱟ᱾ ᱱᱚᱣᱟ ᱞᱟᱹᱜᱤᱫ ᱛᱮ ᱥᱮᱴᱮᱨ ᱢᱮᱱᱟᱭᱟ ᱢᱟᱱᱚᱛᱟᱱ ᱞᱚᱠᱠᱷᱤ ᱱᱟᱨᱟᱭᱚᱱ ᱦᱟᱸᱥᱫᱟ᱾ ᱱᱩᱭ ᱫᱚ ᱥᱟᱦᱤᱛᱛᱚ ᱮᱠᱟᱰᱮᱢᱤ ᱮᱣᱟᱨᱰᱤ ᱦᱚᱸ ᱠᱟᱱᱟᱭ, ᱦᱩᱰᱤᱧ ᱠᱟᱹᱦᱱᱤ ᱚᱱᱚᱞᱤᱭᱟᱹ ᱦᱚᱸ ᱠᱟᱱᱟᱭ᱾ ᱢᱟ ᱮᱱᱠᱷᱟᱱ ᱩᱱᱤ ᱴᱷᱮᱱ ᱟᱨᱫᱟᱥ, ᱢᱟᱱᱚᱛᱟᱱ ᱞᱚᱠᱠᱷᱤ ᱱᱟᱨᱟᱭᱚᱱ ᱦᱟᱸᱥᱫᱟ, ᱫᱮᱞᱟ ᱟᱢ ᱱᱚᱣᱟ ᱵᱟᱠᱷᱨᱟ ᱛᱮ ᱯᱮᱯᱟᱨ ᱟᱸᱡᱚᱢ ᱟᱵᱚᱱ ᱢᱮ᱾ ᱥᱟᱶᱦᱮᱫ ᱫᱚ ᱢᱤᱫᱴᱟᱝ ᱡᱟᱹᱛᱤᱭᱟᱜ ᱩᱱᱩᱨᱩᱢ ᱠᱟᱱᱟ, ᱟᱨ ᱚᱱᱟ ᱥᱟᱶᱦᱮᱫ ᱫᱟᱨᱟᱭ ᱛᱮᱜᱮ ᱢᱤᱫᱴᱟᱝ ᱡᱟᱹᱛᱤ ᱠᱚ ᱴᱷᱤᱠᱟᱹᱜᱼᱟ᱾ ᱚᱠᱚᱭ ᱚᱠᱟ ᱞᱮᱠᱟ ᱥᱟᱶᱦᱮᱫ ᱠᱚ ᱦᱟᱨᱟ ᱵᱩᱨᱩ ᱫᱟᱲᱮ ᱟᱠᱟᱫᱟ, ᱚᱱᱟ ᱦᱤᱥᱟᱹᱵ ᱠᱟᱛᱮ ᱜᱮ ᱱᱚᱣᱟ ᱨᱤᱞᱟᱹᱢᱟᱞᱟ ᱥᱟᱶᱛᱟ ᱨᱮ ᱢᱟᱹᱱ ᱠᱚ ᱧᱟᱢᱟ᱾ ᱡᱟᱦᱟᱸᱭ ᱡᱟᱹᱛᱤ ᱥᱟᱶᱦᱮᱫ ᱛᱮᱭ ᱠᱷᱟᱴᱚ ᱜᱮᱭᱟ, ᱩᱱᱤ ᱫᱚ ᱞᱤᱪᱟᱹᱲ ᱡᱟᱹᱛᱤ ᱢᱮᱱᱛᱮ ᱜᱮᱭ ᱞᱮᱠᱷᱟᱜᱼᱟ᱾ ᱡᱚᱛᱚᱢ ᱡᱟᱹᱛᱤᱭᱟᱜ ᱜᱮ ᱥᱟᱶᱦᱮᱫ ᱮᱛᱚᱦᱚᱵ ᱨᱮᱭᱟᱜ ᱰᱷᱟᱸᱪᱟ ᱫᱚ ᱠᱤᱱᱛᱩ ᱢᱤᱫ ᱜᱮᱭᱟ᱾ ᱞᱟᱹᱭ ᱞᱮᱠᱷᱟᱱ ᱯᱷᱮᱰᱟᱛ ᱨᱮ ᱥᱟᱶᱦᱮᱫ ᱫᱚ ᱢᱚᱪᱟ ᱢᱚᱪᱟ ᱛᱮᱜᱮ ᱛᱟᱦᱮᱸ ᱠᱟᱱᱟ, ᱚᱞ ᱛᱚᱞ ᱨᱮᱭᱟᱜ ᱵᱟᱞᱟᱭ ᱜᱮ ᱵᱟᱝ ᱛᱟᱦᱮᱸ ᱠᱟᱱᱟ᱾ ᱡᱩᱜᱽ ᱞᱟᱦᱟ ᱥᱟᱶ ᱥᱟᱶᱛᱮ ᱚᱱᱟ ᱠᱚᱫᱚ ᱚᱞ ᱛᱚᱞ ᱨᱮᱭᱟᱜ ᱠᱚ ᱠᱩᱨᱩᱢᱩᱴᱩ ᱠᱮᱫᱟ᱾ ᱚᱱᱟᱛᱮ ᱥᱟᱶᱦᱮᱫ ᱫᱚ ᱨᱚᱲ ᱥᱟᱶᱦᱮᱫ ᱟᱨ ᱚᱞ ᱥᱟᱶᱦᱮᱫ ᱛᱮᱠᱚ ᱦᱟᱹᱴᱤᱧ ᱟᱠᱟᱫᱟ᱾ ᱨᱚᱲ ᱥᱟᱶᱦᱮᱫ ᱜᱮ ᱛᱷᱩᱛᱤ ᱥᱟᱶᱦᱮᱫ᱾ ᱚᱱᱟ ᱠᱚᱫᱚ ᱦᱩᱭᱩᱜ ᱠᱟᱱᱟ ᱠᱩᱫᱩᱢ, ᱠᱟᱹᱦᱱᱤ, ᱢᱮᱱ ᱠᱟᱛᱷᱟ, ᱵᱷᱮᱱᱛᱟ ᱠᱟᱛᱷᱟ, ᱦᱚᱲ ᱥᱮᱨᱮᱧ, ᱜᱤᱫᱟᱹᱨ ᱵᱟᱣᱞᱤ, ᱵᱤᱱᱛᱤ ᱵᱟᱠᱷᱮᱬ, ᱡᱷᱟᱨᱱᱤ ᱮᱢᱟᱱ᱾ ᱥᱟᱶᱦᱮᱫᱤᱭᱟᱹ ᱠᱚ ᱚᱞ ᱥᱟᱶᱦᱮᱫ ᱫᱚ ᱵᱟᱨ ᱛᱷᱚᱠ ᱛᱮᱠᱚ ᱦᱟᱹᱴᱤᱧᱟ᱾ ᱢᱤᱫ ᱫᱚ ᱠᱟᱛᱷᱱᱤ ᱥᱟᱶᱦᱮᱫ ᱟᱨ ᱢᱤᱫ ᱫᱚ ᱜᱟᱹᱛᱷᱱᱤ ᱥᱟᱶᱦᱮᱫ᱾ ᱠᱟᱹᱴᱤᱡ ᱠᱟᱹᱦᱱᱤ ᱫᱚ ᱥᱟᱱᱛᱟᱲᱤ ᱠᱟᱹᱛᱷᱱᱤ ᱥᱟᱶᱦᱮᱫ ᱨᱮᱭᱟᱜ ᱢᱤᱫ ᱢᱟᱨᱟᱝ ᱢᱚᱦᱚᱛᱟᱱ ᱦᱤᱸᱥ ᱠᱟᱱᱟ᱾ ᱠᱟᱹᱴᱤᱡ ᱠᱟᱹᱦᱱᱤ ᱥᱮ ᱦᱩᱰᱤᱧ ᱠᱟᱹᱦᱱᱤ ᱜᱮ ᱥᱟᱱᱛᱟᱲ ᱠᱚᱣᱟᱜ ᱡᱤᱭᱚᱱ ᱫᱚᱨᱥᱚᱱ ᱯᱷᱩᱴᱮᱞ ᱨᱟᱠᱟᱵ ᱨᱮ ᱢᱤᱫ ᱢᱟᱨᱟᱝ ᱯᱟᱱᱛᱷᱟᱭ ᱥᱟᱵ ᱟᱠᱟᱫᱼᱟ᱾ ᱡᱩᱜᱽ ᱯᱟᱞᱴᱟᱣ ᱥᱟᱶ ᱥᱟᱶᱛᱮ ᱠᱟᱹᱦᱱᱤ ᱨᱮᱭᱟᱜ ᱫᱷᱚᱨᱚᱱ ᱦᱚᱸ ᱯᱟᱞᱴᱟᱣ ᱪᱟᱞᱟᱜᱼᱟ᱾ ᱥᱟᱱᱛᱟᱲᱤ ᱯᱟᱹᱨᱥᱤ ᱛᱮ ᱚᱞ ᱟᱠᱟᱱ ᱯᱳᱭᱞᱳ ᱩᱛᱟᱹᱨ ᱯᱩᱛᱷᱤ ᱫᱚ ᱠᱟᱱᱟ ᱦᱨᱤᱫᱚᱭ ᱱᱟᱨᱟᱭᱚᱱ ᱢᱚᱱᱰᱚᱞᱟᱜ ᱵᱟᱹᱯᱩᱲᱤᱡ ᱠᱤ᱾ ᱚᱱᱟ ᱫᱚ 22 ᱟᱜᱚᱥᱴ 1947 ᱥᱟᱞ ᱨᱮᱭᱟᱜ ᱦᱚᱲ ᱥᱚᱢᱵᱟᱫ ᱯᱚᱛᱨᱤᱠᱟ ᱨᱮ ᱩᱪᱷᱟᱹᱱ ᱞᱮᱱᱟ᱾ ᱩᱱ ᱚᱠᱛᱚ ᱨᱮᱱ ᱠᱟᱹᱦᱱᱤ ᱚᱱᱚᱞᱤᱭᱟᱹ ᱡᱟᱦᱟᱸ ᱠᱚ ᱩᱭᱦᱟᱹᱨ ᱵᱷᱟᱵᱽᱱᱟᱭᱮᱫ ᱛᱟᱦᱮᱸᱫ, ᱱᱤᱛᱚᱜ ᱫᱚ ᱡᱩᱜᱽ ᱯᱟᱞᱴᱟᱣ ᱥᱟᱶ ᱥᱟᱶᱛᱮ ᱚᱞ ᱨᱮᱭᱟᱜ ᱦᱚᱨᱟ ᱦᱚᱸ ᱵᱚᱫᱚᱞ ᱤᱫᱤᱜ ᱠᱟᱱᱟ᱾ ᱟᱵᱚ ᱥᱟᱱᱛᱟᱲ ᱦᱚᱲ ᱦᱚᱯᱚᱱ ᱫᱚ ᱟᱹᱰᱤ ᱥᱮᱫᱟᱭ ᱠᱷᱚᱱ ᱜᱮ ᱰᱤ ᱰᱤᱦᱟᱹᱛ ᱟᱹᱛᱩ ᱚᱲᱟᱜ ᱨᱮᱜᱮ ᱜᱤᱨᱟᱹᱵᱟᱥ ᱠᱟᱛᱮ ᱵᱚᱱ ᱛᱟᱦᱮᱸ ᱠᱟᱱᱟ᱾ ᱱᱤᱛᱚᱜ ᱦᱚᱸ ᱢᱮᱱᱟᱜ ᱵᱚᱱ᱾ ᱚᱞᱚᱜ ᱯᱟᱲᱦᱟᱣ ᱨᱮᱭᱟᱜ ᱪᱚᱞ ᱦᱚᱸ ᱵᱟᱝ ᱛᱟᱦᱮᱸ ᱠᱟᱱᱛᱮ ᱪᱟᱹᱠᱨᱤ ᱵᱟᱹᱠᱨᱤ ᱦᱚᱲ ᱠᱚᱦᱚᱸ ᱠᱚᱢ ᱜᱮᱠᱚ ᱛᱟᱦᱮᱸ ᱠᱟᱱᱟ᱾ ᱱᱤᱛᱚᱜ ᱡᱩᱜᱽ ᱯᱟᱞᱴᱟᱣ ᱥᱟᱶ ᱥᱟᱶᱛᱮ ᱥᱟᱱᱛᱟᱲ ᱴᱚᱴᱷᱟ ᱠᱚᱨᱮ ᱦᱚᱸ ᱚᱱᱟ ᱨᱮᱭᱟᱜ ᱮᱞᱟᱝ ᱫᱚ ᱯᱟᱲᱟᱣ ᱟᱠᱟᱱᱟ᱾ ᱟᱛᱳ ᱚᱲᱟᱜ ᱨᱮᱱ ᱡᱚᱛᱚᱢ ᱜᱤᱫᱟᱹᱨ ᱞᱮᱠᱟᱜᱮ ᱤᱛᱩᱱ ᱟᱥᱲᱟ ᱥᱮᱱ ᱠᱚ ᱢᱚᱦᱰᱟ ᱟᱠᱟᱱᱟ᱾ ᱠᱚᱲᱟ ᱜᱤᱫᱟᱹᱨ ᱠᱚᱢᱟ ᱦᱮᱸᱜᱮ, ᱮᱢᱚᱱ ᱪᱮᱫ ᱠᱩᱲᱤ ᱜᱤᱫᱟᱹᱨ ᱠᱚᱦᱚᱸ ᱛᱟᱭᱚᱢ ᱨᱮᱫᱚ ᱵᱟᱹᱱᱩᱜ ᱠᱚᱣᱟ᱾ ᱰᱟᱠᱛᱟᱨ, ᱤᱧᱡᱤᱱᱤᱭᱟᱨ ᱠᱷᱚᱱ ᱢᱟᱪᱮᱫ, ᱮᱢᱚᱱ ᱪᱮᱫ ᱞᱟᱹᱴᱩ ᱞᱟᱹᱴᱩ ᱦᱟᱯᱲᱟᱜ ᱚᱯᱷᱤᱥᱟᱨ ᱠᱚᱦᱚᱸ ᱠᱚ ᱦᱩᱭ ᱜᱚᱫ ᱟᱠᱟᱱᱟ᱾ ᱵᱟᱡᱟᱨ ᱥᱟᱦᱟᱨ ᱨᱮ ᱪᱟᱹᱠᱨᱤ ᱵᱟᱹᱠᱨᱤᱭᱟᱱ ᱦᱚᱲ ᱵᱟᱡᱟᱨ ᱨᱮ ᱛᱟᱦᱮᱱ ᱠᱚ ᱯᱟᱹᱨᱠᱟᱹᱣ ᱮᱱ ᱠᱷᱟᱱ ᱟᱛᱳ ᱚᱲᱟᱜ ᱫᱚ ᱵᱟᱝ ᱠᱚ ᱪᱟᱞᱟᱜ ᱞᱟᱹᱜᱤᱫᱚᱜ ᱠᱷᱟᱱ ᱦᱟᱯᱲᱟ ᱦᱟᱯᱲᱟ ᱥᱟᱦᱟᱨ ᱠᱚᱨᱮ ᱢᱤᱢᱤᱫᱴᱟᱝ ᱠᱚᱞᱚᱱᱤ ᱡᱩᱛ ᱠᱟᱛᱮ ᱠᱚ ᱜᱤᱨᱟᱹᱵᱟᱥ ᱩᱛᱟᱹᱨᱚᱜ ᱠᱟᱱᱟ᱾ ᱱᱩᱠᱩ ᱵᱟᱡᱟᱨᱤᱭᱟᱹ ᱥᱟᱱᱛᱟᱲ ᱠᱚᱣᱟᱜ ᱡᱤᱭᱚᱱ ᱦᱚᱨᱟ ᱦᱚᱸ ᱡᱩᱫᱟᱹᱭᱮᱱ ᱛᱟᱠᱚᱣᱟ᱾ ᱥᱟᱱᱛᱟᱲᱤ ᱯᱟᱹᱨᱥᱤ ᱨᱮᱱ ᱚᱱᱚᱞᱤᱭᱟᱹ ᱠᱚᱦᱚᱸ ᱵᱟᱡᱟᱨᱤᱭᱟᱹ ᱥᱟᱱᱛᱟᱲ ᱠᱚᱣᱟᱜ ᱡᱤᱭᱚᱱ ᱪᱤᱛᱟᱹᱨ ᱠᱚ ᱚᱞ ᱨᱟᱠᱟᱵ ᱮᱫᱟ᱾ ᱦᱩᱰᱤᱧ ᱠᱟᱹᱦᱱᱤ ᱨᱮ ᱵᱟᱡᱟᱨᱤᱭᱟᱹ ᱚᱨᱥᱚᱝ ᱛᱤᱱᱟᱹᱜ ᱜᱟᱱ ᱯᱷᱩᱴᱮᱞ ᱨᱟᱠᱟᱵ ᱠᱟᱱᱟ, ᱚᱱᱟ ᱨᱮᱭᱟᱜ ᱜᱮ ᱯᱮ ᱯᱩᱱ ᱜᱚᱴᱮᱡ ᱠᱟᱹᱦᱱᱤ ᱥᱟᱞᱟ ᱥᱮᱴᱮᱡ ᱮᱫᱟ᱾ ᱢᱤᱫᱴᱟᱝ ᱱᱚᱰᱮ ᱛᱮᱨᱫᱮᱡ ᱠᱟᱹᱦᱱᱤ ᱯᱩᱛᱷᱤ ᱨᱮ ᱱᱚᱰᱮ ᱚᱞ ᱨᱟᱠᱟᱵ ᱠᱟᱱᱟ ᱠᱚᱠᱚᱭ ᱡᱩᱜᱤ᱾ ᱱᱚᱰᱮ ᱫᱩᱲᱩᱵ ᱠᱟᱱ ᱜᱮ ᱚᱱᱚᱞᱤᱭᱟᱹ ᱢᱟᱱᱚᱛᱟᱱ ᱥᱩᱵᱨᱚᱛᱚ ᱵᱟᱥᱠᱮ᱾ ᱛᱚ ᱩᱱᱤᱭᱟᱜ ᱚᱞ ᱨᱮ ᱱᱚᱰᱮ ᱧᱮᱞᱚᱜ ᱠᱟᱱᱟ ᱡᱮ ᱦᱟᱨᱟᱫᱚᱱ ᱵᱟᱥᱠᱮ, ᱩᱱᱤ ᱫᱚ ᱵᱟᱡᱟᱨ ᱨᱮᱭ ᱪᱟᱹᱠᱨᱤᱭᱮᱫᱟ, ᱞᱟᱹᱴᱩ ᱚᱯᱷᱤᱥᱟᱨ᱾ ᱩᱱᱤ ᱨᱮ ᱵᱟᱨᱭᱟ ᱠᱩᱲᱤ ᱜᱤᱫᱟᱹᱨ, ᱢᱤᱫᱴᱟᱝ ᱫᱚ ᱨᱩᱯᱚᱥᱨᱤ ᱟᱨ ᱢᱤᱫᱴᱟᱝ ᱦᱩᱰᱤᱧ ᱫᱚ ᱥᱚᱨᱱᱚᱥᱨᱤ᱾ ᱟᱫᱚ ᱱᱩᱠᱤᱱ ᱵᱟᱱᱟᱨ ᱠᱩᱲᱤ ᱜᱤᱫᱟᱹᱨ ᱜᱮ ᱵᱷᱟᱜᱮ ᱠᱤᱱ ᱯᱟᱲᱦᱟᱜᱼᱟ ᱡᱚᱛᱚ ᱜᱮ, ᱢᱮᱱᱠᱷᱟᱱ ᱚᱸᱰᱮ ᱫᱚ ᱩᱱᱤᱭᱟᱜ ᱢᱤᱫᱴᱟᱝ ᱜᱮ ᱫᱳᱥ ᱛᱟᱭ ᱡᱮ ᱥᱟᱱᱛᱟᱲ ᱛᱮ ᱨᱚᱲ ᱫᱚ ᱵᱟᱹᱠᱤᱱ ᱵᱟᱰᱟᱭᱟ᱾ ᱟᱫᱚ ᱱᱚᱜᱼᱚᱭ ᱡᱮ ᱵᱟᱹᱠᱤᱱ ᱵᱟᱰᱟᱭᱟ, ᱟᱫᱚ ᱥᱟᱱᱛᱟᱲᱟᱜ ᱡᱮᱠᱷᱟᱱᱮ ᱯᱟᱹᱨᱥᱤ ᱵᱟᱹᱠᱤᱱ ᱵᱟᱰᱟᱭᱟ, ᱚᱸᱰᱮ ᱫᱚ ᱟᱹᱨᱤᱪᱟᱹᱞᱤ, ᱞᱟᱭᱼᱞᱟᱠᱪᱟᱨ, ᱫᱷᱚᱨᱚᱢ ᱠᱚᱨᱚᱢ, ᱱᱚᱜᱼᱚ ᱱᱟ ᱠᱚ ᱪᱮᱛᱟᱱ ᱨᱮᱦᱚᱸ ᱩᱱᱟᱹᱜ ᱫᱚ ᱮᱠᱫᱚᱢ ᱵᱟᱹᱠᱤᱱ ᱴᱷᱟᱹᱣᱠᱟᱹᱭᱟ᱾ ᱟᱫᱚ ᱚᱱᱮ ᱡᱮ ᱵᱟᱝᱠᱤᱱ ᱵᱟᱰᱟᱭᱟ ᱥᱮ ᱵᱟᱝᱠᱤᱱ ᱨᱟᱹᱥᱠᱟᱹ ᱠᱤᱱ ᱧᱟᱢᱟ, ᱚᱱᱟ ᱨᱮᱱᱟᱜ ᱫᱟᱭ ᱫᱚ ᱱᱚᱰᱮ ᱚᱱᱚᱞᱤᱭᱟᱹᱭ ᱥᱟᱵ ᱨᱟᱠᱟᱵ ᱠᱟᱫᱟ ᱡᱮ ᱚᱱᱟ ᱫᱚ ᱮᱸᱜᱟᱛ ᱟᱯᱟᱛ᱾ ᱟᱫᱚ ᱱᱚᱰᱮ ᱦᱟᱨᱟ ᱡᱩᱣᱟᱹᱱ ᱟᱠᱟᱱᱟ ᱠᱤᱱ ᱵᱟᱱᱟᱨ ᱠᱩᱲᱤ ᱜᱤᱫᱟᱹᱨ ᱜᱮ᱾ ᱦᱤᱡᱩᱜ ᱠᱟᱱᱟ ᱠᱚ ᱯᱮᱲᱟ, ᱱᱚᱰᱮ ᱵᱷᱟᱜᱮ ᱵᱷᱟᱜᱮ ᱯᱮᱲᱟ ᱠᱚ ᱦᱤᱡᱩᱜ ᱠᱟᱱᱟ, ᱰᱟᱠᱛᱟᱨ, ᱤᱧᱡᱤᱱᱤᱭᱟᱨ ᱠᱚ, ᱢᱟᱪᱮᱫ ᱠᱚ, ᱚᱯᱷᱤᱥᱟᱨ ᱠᱚ ᱠᱚ ᱦᱤᱡᱩᱜ ᱠᱟᱱᱟ᱾ ᱢᱮᱱᱠᱷᱟᱱ ᱩᱱᱠᱩ ᱫᱚ ᱡᱚᱛᱚ ᱡᱟᱭᱜᱟ ᱨᱮᱜᱮ ᱠᱚ ᱠᱩᱥᱤᱜ ᱠᱟᱱᱟ, ᱢᱮᱱᱠᱷᱟᱱ ᱚᱱᱮ ᱡᱮ ᱥᱟᱱᱛᱟᱲᱤ ᱯᱟᱹᱨᱥᱤ ᱛᱮ ᱵᱟᱹᱠᱤᱱ ᱨᱚᱲ ᱫᱟᱲᱮᱭᱟᱜ ᱠᱟᱱ, ᱵᱟᱹᱠᱤᱱ ᱵᱟᱰᱟᱭᱟ, ᱟᱫᱚ ᱩᱱ ᱠᱷᱟᱱ ᱜᱮ ᱩᱱᱠᱩ ᱫᱚᱠᱚ ᱟᱫᱚ ᱵᱟᱠᱚ ᱴᱟᱨᱦᱟᱜ ᱠᱟᱱᱟ, ᱵᱟᱠᱚ ᱠᱩᱥᱤᱜ ᱞᱟᱹᱜᱤᱫᱚᱜ ᱠᱟᱱᱟ᱾ ᱡᱮ ᱩᱱᱠᱩ ᱫᱚ ᱡᱮ ᱥᱟᱱᱛᱟᱲ ᱛᱮ ᱵᱟᱹᱧ ᱥᱮᱧ ᱨᱚᱲ ᱠᱮᱫ, ᱪᱤᱠᱟᱹᱭᱮᱱᱟ? ᱥᱟᱱᱛᱟᱲ ᱫᱚ ᱵᱟᱝ ᱥᱮᱞᱮ ᱯᱮᱲᱟᱭᱟ, ᱪᱤᱠᱟᱹᱜᱼᱟ? ᱟᱫᱚ ᱱᱚᱰᱮ ᱢᱤᱫᱴᱟᱝ ᱫᱤᱠᱩ ᱠᱚᱲᱟ ᱜᱤᱫᱟᱹᱨ, ᱡᱟᱦᱟᱸ ᱫᱚ ᱯᱚᱨᱮᱛᱮ ᱵᱤᱥᱥᱚᱡᱤᱛ ᱵᱮᱱᱟᱨᱡᱤ ᱢᱮᱱᱛᱮ ᱚᱱᱟ ᱠᱟᱹᱦᱱᱤ ᱨᱮ ᱥᱟᱵ ᱨᱟᱠᱟᱵ ᱠᱟᱫᱟ, ᱵᱤᱥᱥᱚᱡᱤᱛ ᱵᱮᱱᱟᱨᱡᱤ ᱢᱮᱱᱛᱮ ᱢᱤᱫᱴᱟᱝ ᱫᱤᱠᱩ ᱠᱚᱲᱟ ᱜᱤᱫᱟᱹᱨ, ᱩᱱᱤ ᱥᱟᱶᱛᱮ ᱥᱟᱹᱜᱟᱹᱭ ᱮ ᱛᱚᱞ ᱠᱮᱫᱟ ᱩᱱᱤ ᱢᱟᱨᱟᱝ ᱠᱩᱲᱤ ᱜᱤᱫᱟᱹᱨ ᱨᱩᱯᱚᱥᱨᱤ᱾ ᱟᱫᱚ ᱨᱩᱯᱚᱥᱨᱤ ᱡᱚᱠᱷᱚᱱ ᱜᱮ ᱥᱟᱹᱜᱟᱹᱭ ᱠᱤᱱ ᱛᱚᱞ ᱠᱮᱫᱟ ᱨᱩᱯᱚᱥᱨᱤ ᱟᱨ ᱵᱤᱥᱥᱚᱡᱤᱛ ᱵᱮᱱᱟᱨᱡᱤ, ᱟᱫᱚ ᱩᱱᱤ ᱫᱚ ᱤᱫᱤ ᱠᱮᱫᱮᱭᱟ, ᱟᱭᱟᱜ ᱛᱟᱞᱟ ᱚᱲᱟᱜ ᱠᱮᱫᱮᱭᱟᱭ᱾ ᱢᱮᱱᱠᱷᱟᱱ ᱛᱟᱞᱟ ᱚᱲᱟᱜ ᱠᱮᱫᱮᱭᱟᱭ ᱴᱷᱤᱠ ᱜᱮ, ᱢᱮᱱᱠᱷᱟᱱ ᱩᱱᱤ ᱫᱚ ᱛᱤᱱ ᱫᱤᱱ, ᱳᱭ 2 ᱫᱤᱱ ᱞᱟᱹᱜᱤᱫ ᱜᱮ ᱛᱟᱞᱟ ᱚᱲᱟᱜ ᱠᱮᱫᱮᱭᱟ᱾ ᱚᱸᱰᱮ ᱠᱷᱚᱱᱟᱜ ᱚᱸᱰᱮ ᱠᱚ ᱪᱷᱩᱰᱟᱹᱨ ᱠᱮᱫᱮᱭᱟ ᱠᱚ, ᱵᱟᱠᱚ ᱫᱚᱦᱚ ᱞᱮᱫᱮᱭᱟ᱾ ᱚᱱᱟᱜᱮ ᱫᱩᱠ ᱥᱟᱞᱟᱜ ᱠᱟᱹᱦᱱᱤᱠᱟᱨᱮ ᱞᱟᱹᱭ ᱠᱮᱫᱟ ᱡᱮ ᱟᱵᱚ ᱫᱚ ᱦᱚᱲ ᱫᱚ ᱦᱚᱲ ᱜᱮ, ᱡᱟᱦᱟᱸ ᱛᱤᱱᱟᱹᱜ ᱜᱮ ᱟᱵᱚ ᱫᱚ ᱵᱟᱡᱟᱨᱤᱭᱟᱹ ᱵᱚᱱ ᱛᱟᱦᱮᱸ ᱦᱚᱪᱚᱜ ᱥᱮ, ᱵᱟᱡᱟᱨ ᱠᱚᱨᱮ ᱵᱚᱱ ᱟᱹᱪᱩᱨᱚᱜ ᱢᱟ, ᱵᱟᱡᱟᱨ ᱠᱚᱨᱮ ᱵᱚᱱ ᱪᱟᱹᱠᱨᱤ ᱵᱟᱹᱠᱨᱤ ᱢᱟ, ᱚᱲᱟᱜ ᱫᱩᱣᱟᱹᱨ ᱟᱵᱚᱱ, ᱢᱮᱱᱠᱷᱟᱱ ᱟᱵᱚᱣᱟᱜ ᱥᱟᱶᱛᱟ ᱫᱚ ᱠᱚᱭᱚᱜ ᱟᱛᱮ ᱜᱮ ᱦᱩᱭᱩᱜ ᱛᱟᱵᱚᱱᱟ᱾ ᱱᱚᱰᱮ ᱩᱱᱤ ᱨᱩᱯᱚᱥᱨᱤ ᱟᱨ ᱥᱚᱨᱱᱚᱥᱨᱤ, ᱩᱱᱠᱤᱱ ᱫᱚ ᱵᱟᱱᱟ ᱦᱚᱲ ᱜᱮ ᱟᱫᱚ ᱚᱲᱟᱜ ᱨᱮᱜᱮ ᱠᱤᱱ ᱛᱟᱦᱮᱸᱭᱮᱱᱟ᱾ ᱚᱲᱟᱜ ᱨᱮ ᱛᱟᱦᱮᱸ ᱠᱟᱛᱮ ᱜᱮ ᱟᱹᱠᱤᱱᱟᱜ ᱡᱤᱭᱚᱱ ᱛᱮᱫ ᱠᱤᱱ, ᱡᱤᱭᱚᱱ ᱰᱟᱦᱟᱨ ᱠᱤᱱ ᱵᱚᱨᱵᱟᱫ ᱦᱚᱪᱚ ᱠᱮᱫᱟ᱾ ᱱᱚᱰᱮ ᱜᱮ ᱚᱱᱟ ᱠᱚᱠᱚᱭ ᱡᱩᱜᱤ ᱢᱮᱱᱛᱮ ᱡᱟᱦᱟᱸ ᱠᱚᱠᱚᱭ, ᱩᱱᱤ ᱴᱨᱮᱱ ᱨᱮ ᱪᱟᱞᱟᱜ ᱠᱟᱱᱟ ᱠᱚ, ᱩᱱ ᱥᱚᱢᱚᱭ ᱠᱚᱠᱚᱭ ᱮᱫᱟᱭ ᱩᱱᱤ ᱨᱩᱯᱚᱥᱨᱤ᱾ ᱱᱚᱰᱮ ᱜᱮ ᱚᱱᱟ ᱠᱚᱠᱚᱭ ᱡᱩᱜᱤ ᱢᱮᱱᱛᱮ ᱢᱤᱫᱴᱟᱝ ᱠᱟᱹᱦᱱᱤ ᱪᱤᱛᱟᱹᱨ ᱮ ᱡᱷᱟᱞᱠᱟᱣ ᱠᱟᱫᱟ᱾ ᱱᱚᱝᱠᱟ ᱜᱮ ᱟᱨ ᱢᱤᱫᱴᱟᱝ ᱠᱟᱹᱦᱱᱤ ᱦᱩᱭᱩᱜ ᱠᱟᱱᱟ ᱥᱟᱨᱤᱢ ᱵᱚᱸᱜᱟ᱾ ᱱᱚᱣᱟ ᱫᱚ ᱜᱩᱨᱩᱯᱚᱫᱚ ᱥᱚᱨᱮᱱ ᱩᱱᱤᱭ ᱚᱞ ᱠᱟᱫᱟ᱾ ᱩᱱᱤ ᱠᱟᱹᱦᱱᱤᱠᱟᱨᱮ ᱢᱮᱱᱫᱟ ᱡᱮ ᱵᱟᱡᱟᱨ ᱨᱮ ᱪᱟᱹᱠᱨᱤᱭᱮᱫᱟᱭ ᱥᱚᱨᱦᱟᱭ ᱢᱮᱱᱛᱮ ᱢᱤᱫᱴᱟᱝ ᱠᱚᱲᱟ ᱜᱤᱫᱽᱨᱟᱹ᱾ ᱟᱫᱚ ᱥᱚᱨᱦᱟᱭ ᱩᱱᱤ ᱠᱚᱲᱟ ᱜᱤᱫᱽᱨᱟᱹ ᱫᱚ ᱵᱟᱡᱟᱨ ᱨᱮ ᱛᱟᱦᱮᱱᱟᱭ, ᱚᱲᱟᱜ ᱫᱩᱣᱟᱹᱨ ᱟᱠᱟᱫᱟᱭ, ᱚᱸᱰᱮ ᱛᱟᱦᱮᱱ ᱠᱟᱱᱟᱭ᱾ ᱟᱫᱚ ᱥᱮᱫᱟᱭ ᱜᱟᱛᱮ ᱛᱟᱭ ᱩᱱᱤ ᱛᱟᱭ ᱵᱷᱚᱜᱟᱱ᱾ ᱟᱫᱚ ᱵᱷᱚᱜᱟᱱ ᱩᱱᱤ ᱜᱟᱛᱮ ᱠᱚᱲᱟ ᱫᱚ ᱢᱤᱫ ᱫᱤᱱ ᱚᱸᱰᱮ ᱤᱱᱴᱟᱨᱵᱷᱤᱭᱩ ᱮᱢᱚᱜ ᱪᱟᱞᱟᱣ ᱠᱟᱱᱟ ᱠᱳᱞᱠᱟᱛᱟ᱾ ᱟᱫᱚ ᱩᱱᱤ ᱥᱟᱶ ᱛᱮᱜᱮ ᱢᱤᱫ ᱥᱟᱶ ᱛᱮᱠᱤᱱ ᱯᱟᱲᱦᱟᱜ ᱠᱟᱱ ᱛᱟᱦᱮᱸᱫ᱾ ᱟᱫᱚ ᱥᱮᱫᱟᱭ ᱜᱟᱛᱮ ᱵᱚᱞᱮ ᱠᱟᱛᱷᱟ, ᱪᱟᱹᱠᱨᱤ ᱠᱚ ᱵᱟᱭ ᱧᱟᱢ ᱫᱟᱲᱮ ᱟᱠᱟᱫ ᱛᱮ ᱯᱚᱨᱚᱵᱽ ᱠᱚᱨᱮ ᱪᱟᱞᱟᱣ ᱠᱟᱱᱟ ᱢᱤᱫ ᱫᱷᱟᱣ ᱤᱱᱴᱟᱨᱵᱷᱤᱭᱩ ᱮᱢᱚᱜ᱾ ᱟᱫᱚ ᱥᱚᱨᱦᱟᱭ ᱴᱷᱮᱱ ᱚᱸᱰᱮ ᱜᱮ ᱛᱟᱦᱮᱸᱭᱮᱱᱟ ᱢᱤᱫ ᱧᱤᱫᱟᱹ᱾ ᱟᱫᱚ ᱚᱱᱮ ᱡᱮ ᱛᱟᱦᱮᱸᱭᱮᱱᱟ, ᱩᱱᱨᱮ ᱵᱟᱡᱟᱨᱤᱭᱟᱹ ᱨᱮᱱᱟᱜ ᱩᱱᱤ ᱥᱚᱨᱦᱟᱭ ᱫᱚ ᱢᱤᱫᱴᱟᱝ ᱫᱷᱟᱨᱚᱱᱟ ᱛᱟᱦᱮᱸ ᱠᱟᱱ ᱛᱟᱭᱟ ᱡᱮ ᱚᱞᱚᱜ ᱯᱟᱲᱦᱟᱜ ᱤᱧ ᱪᱮᱫ ᱠᱟᱫᱟ, ᱠᱤᱱᱛᱩ ᱵᱟᱡᱟᱨᱤᱭᱟᱹ ᱨᱮᱱᱟᱜ ᱨᱤᱛᱤ ᱱᱤᱛᱤ ᱫᱚ ᱡᱚᱛᱚ ᱜᱤᱧ ᱟᱫᱚᱵ ᱠᱟᱭᱫᱟᱧ ᱦᱟᱛᱟᱣᱟ, ᱡᱚᱛᱚ ᱜᱮ, ᱢᱮᱱᱠᱷᱟᱱ ᱥᱟᱶᱛᱟ ᱫᱚ ᱵᱟᱹᱧ ᱵᱟᱹᱜᱤᱭᱟ᱾ ᱚᱱᱮ ᱡᱮ ᱢᱚᱱᱮᱨᱮ ᱠᱮᱴᱮᱡ ᱮ ᱫᱚᱦᱚ ᱟᱠᱟᱫᱟ, ᱚᱱᱟ ᱦᱚᱛᱮᱡ ᱛᱮ ᱡᱮ ᱩᱱᱤ ᱫᱚ ᱥᱟᱱᱛᱟᱲᱤ ᱟᱹᱨᱤᱪᱟᱹᱞᱤ ᱥᱟᱵᱟ, ᱛᱤᱨᱭᱳ ᱵᱟᱱᱟᱢ ᱢᱮᱱᱟᱜ ᱛᱟᱭᱟ, ᱱᱚᱛᱮ ᱛᱩᱢᱫᱟᱹᱜ ᱴᱟᱢᱟᱠ ᱦᱚᱸ ᱚᱱᱠᱟ ᱢᱮᱱᱟᱜ ᱛᱟᱭᱟ, ᱫᱚᱦᱚ ᱟᱠᱟᱫᱟᱭ᱾ ᱱᱚᱰᱮ ᱟᱠᱟ ᱢᱮᱱᱟᱜ ᱛᱟᱭᱟ ᱥᱟᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱥᱟᱨᱚᱫᱟ ᱯᱨᱚᱥᱟᱫᱽ ᱠᱤᱥᱠᱩᱣᱟᱜ ᱢᱩᱴᱷᱟᱹᱱ᱾ ᱱᱚᱰᱮ ᱟᱭᱢᱟ ᱯᱚᱛᱨᱤᱠᱟ ᱠᱚ ᱢᱮᱱᱟᱜ ᱟᱠᱟᱫᱟ, ᱡᱟᱦᱟᱸ ᱫᱚ ᱥᱤᱞᱤ, ᱥᱟᱸᱜᱷᱟᱨᱤᱭᱟᱹ, ᱟᱨᱚ ᱮᱢᱟᱱ ᱮᱢᱟᱱ ᱯᱚᱛᱨᱤᱠᱟ ᱠᱚ, ᱯᱩᱛᱷᱤ ᱯᱟᱛᱷᱟᱢ, ᱥᱟᱱᱛᱟᱲᱤ ᱯᱩᱛᱷᱤ ᱯᱟᱛᱷᱟᱢ ᱠᱚ ᱢᱮᱱᱟᱜ ᱟᱠᱟᱫᱟ᱾ ᱟᱨ ᱩᱱᱤᱭᱟᱜ ᱢᱤᱫᱴᱟᱝ ᱢᱟᱨᱟᱝ ᱢᱤᱫᱴᱟᱝ ᱮᱱᱮᱢ ᱫᱚ ᱦᱩᱭᱩᱜ ᱠᱟᱱᱟ, ᱟᱡ ᱨᱮᱱ ᱩᱢᱮᱨ ᱟᱠᱟᱱ ᱜᱚ ᱵᱟᱵᱟ ᱛᱟᱹᱠᱤᱱ, ᱩᱱᱠᱤᱱ ᱮ ᱤᱫᱤ ᱛᱚᱨᱟ ᱟᱠᱟᱫ᱾ ᱟᱫᱚ ᱩᱱᱠᱤᱱ ᱤᱫᱤ ᱠᱟᱛᱮ ᱟᱡ ᱨᱮᱱ ᱡᱟᱦᱟᱸᱭ ᱜᱤᱫᱟᱹᱨ, ᱩᱱᱠᱩ ᱥᱟᱶ ᱠᱚ ᱛᱟᱦᱮᱱᱟ, ᱢᱤᱫ ᱥᱟᱶ ᱛᱮᱠᱚ ᱛᱟᱦᱮᱱᱟ᱾ ᱟᱨ ᱩᱱᱠᱩ ᱫᱚ ᱥᱟᱶᱛᱟ ᱨᱮᱱᱟᱜ ᱠᱚ, ᱟᱹᱨᱤᱪᱟᱹᱞᱤ ᱨᱮᱱᱟᱜ ᱠᱟᱛᱷᱟ ᱠᱚ ᱜᱟᱞᱢᱟᱨᱟᱣ ᱟᱠᱚ᱾ ᱟᱫᱚ ᱱᱚᱜᱼᱚ ᱱᱟ ᱠᱚ ᱧᱮᱞ ᱠᱟᱛᱮ ᱜᱮ ᱩᱱᱤ ᱵᱷᱚᱜᱟᱱ ᱫᱚ ᱦᱟᱦᱟᱲᱟᱜ ᱮᱱᱟ᱾ ᱩᱱᱤ ᱫᱚ ᱢᱮᱱᱫᱟᱭ ᱡᱮ, "ᱵᱟᱡᱟᱨᱤᱭᱟᱹ ᱥᱟᱱᱛᱟᱲ ᱢᱟᱛᱚ ᱥᱟᱱᱛᱟᱲ ᱛᱮᱦᱚᱸ ᱵᱟᱠᱚ ᱨᱚᱲᱟ, ᱵᱟᱡᱟᱨᱤᱭᱟᱹ ᱥᱟᱱᱛᱟᱲ ᱢᱟᱛᱚ ᱟᱵᱚᱣᱟᱜ ᱞᱟᱭᱼᱞᱟᱠᱪᱟᱨ ᱠᱚᱢᱟ ᱵᱟᱠᱚ ᱯᱟᱞᱟᱣ, ᱢᱮᱱᱠᱷᱟᱱ ᱱᱩᱠᱩ ᱫᱚ ᱵᱟᱡᱟᱨ ᱫᱚ ᱚᱠᱟ ᱞᱮᱠᱟᱱ ᱵᱟᱡᱟᱨᱤᱭᱟᱹ? ᱡᱮ ᱱᱩᱭ ᱥᱚᱨᱦᱟᱭ ᱫᱚ ᱟᱭᱳ ᱵᱟᱵᱟᱭ ᱤᱫᱤ ᱟᱠᱟᱫ ᱠᱤᱱᱟᱹ, ᱟᱨ ᱱᱚᱜᱼᱚ ᱱᱚᱣᱟ ᱪᱤᱛᱟᱹᱨ ᱠᱚ ᱡᱷᱟᱞᱠᱟᱣ ᱨᱟᱠᱟᱵᱚᱜ ᱠᱟᱱᱟ, ᱱᱚᱣᱟ ᱫᱚ ᱢᱤᱫᱴᱟᱝ ᱵᱟᱡᱟᱨᱤᱭᱟᱹ ᱜᱮ ᱱᱤᱥᱟᱹᱱ ᱠᱟᱱᱟ?" ᱟᱫᱚ ᱱᱚᱰᱮ ᱠᱟᱹᱦᱱᱤᱠᱟᱨ ᱱᱚᱰᱮ ᱟᱹᱰᱤ ᱡᱚᱛᱷᱟᱛ ᱥᱟᱺᱦᱤᱡ ᱮ ᱞᱟᱹᱭ ᱠᱮᱫᱟ ᱡᱮ ᱵᱟᱡᱟᱨ ᱨᱮ ᱦᱩᱭ ᱫᱟᱲᱮᱭᱟᱜᱼᱟ, ᱵᱟᱡᱟᱨ ᱨᱮ ᱥᱚᱨᱦᱟᱭ, ᱢᱮᱱᱠᱷᱟᱱ ᱵᱟᱡᱟᱨ ᱨᱮᱱᱟᱜ ᱚᱨᱥᱚᱝ ᱫᱚ ᱤᱧᱟᱹᱜ ᱢᱚᱱᱮ ᱨᱮᱫᱚ ᱵᱟᱝ ᱛᱟᱨᱠᱚ ᱠᱟᱱᱟ᱾ ᱤᱧ ᱫᱚ ᱟᱹᱛᱩ ᱚᱲᱟᱜ ᱨᱮᱜᱮ ᱢᱮᱱᱟᱜᱼᱟ, ᱤᱧ ᱫᱚ ᱟᱹᱛᱩ ᱞᱟᱭᱼᱞᱟᱠᱪᱟᱨ, ᱫᱷᱚᱨᱚᱢ ᱠᱚᱨᱚᱢ ᱡᱚᱛᱚᱧ ᱯᱟᱞᱟᱣ ᱤᱫᱤᱭᱟ᱾ ᱱᱚᱣᱟ ᱜᱮ ᱠᱟᱹᱦᱱᱤᱠᱟᱨ ᱥᱟᱨᱤᱱ ᱵᱚᱸᱜᱟ ᱨᱮᱭ ᱢᱮᱱ ᱦᱚᱪᱚ ᱠᱟᱫᱟ᱾ ᱥᱟᱨᱤᱱ ᱵᱚᱸᱜᱟ ᱢᱮᱱᱛᱮ ᱜᱚ ᱵᱟᱵᱟ ᱛᱟᱹᱠᱤᱱᱟᱜ ᱠᱟᱛᱷᱟᱭ ᱞᱟᱹᱭ ᱠᱟᱫᱟ᱾ ᱱᱚᱰᱮ ᱟᱨ ᱢᱤᱫᱴᱟᱝ ᱠᱟᱹᱦᱱᱤᱧ ᱞᱟᱹᱭᱫᱟ, ᱡᱟᱦᱟᱸ ᱫᱚ ᱦᱩᱭᱩᱜ ᱠᱟᱱᱟ ᱱᱤᱨᱚᱧᱡᱚᱱ ᱦᱟᱸᱥᱫᱟ, ᱱᱤᱨᱚᱧᱡᱚᱱ ᱦᱟᱸᱥᱫᱟᱣᱟᱜ ᱛᱟᱸᱜᱤ ᱨᱮ᱾ ᱟᱫᱚ ᱱᱚᱰᱮ ᱦᱚᱸ ᱠᱟᱹᱦᱱᱤᱠᱟᱨᱮ ᱞᱟᱹᱭ ᱦᱚᱪᱚᱭᱮᱫᱟ ᱡᱮ ᱥᱩᱡᱚᱱ ᱥᱚᱨᱮᱱ, ᱩᱱᱤ ᱫᱚ ᱢᱤᱫᱴᱟᱝ ᱵᱳᱢᱵᱮ ᱨᱮ ᱠᱚᱢᱯᱤᱭᱩᱴᱟᱨ ᱥᱟᱭᱮᱱᱥ ᱛᱮ ᱯᱟᱲᱦᱟᱜ ᱟᱭ ᱟᱨ ᱠᱚᱢᱯᱞᱤᱴ ᱟᱠᱟᱫᱟᱭ, ᱡᱟᱯᱟᱱ ᱨᱮ ᱪᱟᱹᱠᱨᱤ ᱪᱟᱞᱟᱜ ᱞᱟᱹᱜᱤᱫ᱾ ᱟᱫᱚ ᱩᱱ ᱚᱠᱛᱚ ᱚᱲᱟᱜ ᱮ ᱦᱮᱡ ᱟᱠᱟᱱᱟ᱾ ᱟᱫᱚ ᱩᱱ ᱥᱚᱢᱚᱭ ᱟᱡ ᱫᱤᱫᱤ, ᱟᱡ ᱫᱤᱫᱤ ᱢᱮᱱᱛᱮ ᱫᱚ ᱟᱡ ᱢᱟᱨᱟᱝᱵᱟ ᱨᱮᱱ ᱠᱩᱲᱤ ᱜᱤᱫᱟᱹᱨ, ᱟᱡ ᱫᱤᱫᱤ ᱢᱟᱞᱚᱛᱤ, ᱩᱱᱤ ᱫᱚ ᱰᱟᱠᱛᱟᱨ ᱠᱟᱱᱟᱭ᱾ ᱟᱫᱚ ᱩᱱᱤ ᱯᱷᱳᱱ ᱟᱫᱮᱭᱟ, ᱢᱮᱛᱟᱭ ᱠᱟᱱᱟ, "ᱟᱢ ᱫᱚ ᱟᱥᱚᱠᱟᱭᱛᱮ ᱦᱤᱡᱩᱜ ᱢᱮ, ᱪᱮᱫᱟᱜ ᱥᱮ ᱵᱟᱯᱞᱟ ᱥᱟᱹᱦᱤ ᱡᱩᱦᱤ ᱠᱟᱱᱟ, ᱢᱤᱫ ᱰᱟᱠᱛᱟᱨ ᱥᱟᱝᱜᱮ ᱵᱟᱯᱞᱟ ᱦᱩᱭᱩᱜ ᱠᱟᱱ ᱛᱟᱭᱟ᱾" ᱯᱟᱜᱟᱱ ᱦᱮᱢᱵᱨᱚᱢ ᱢᱮᱱᱛᱮ ᱢᱤᱫᱴᱟᱝ ᱰᱟᱠᱛᱟᱨ ᱠᱳᱞᱠᱟᱛᱟ ᱨᱮᱜᱮ ᱩᱱᱤᱭᱟᱜ ᱵᱟᱯᱞᱟ ᱦᱩᱭᱩᱜ ᱠᱟᱱ ᱛᱟᱭᱟ᱾ ᱟᱫᱚ ᱟᱛᱳ ᱚᱲᱟᱜ ᱮ ᱦᱮᱡ ᱟᱠᱟᱱᱟ᱾ ᱟᱫᱚ ᱦᱮᱡ ᱠᱟᱛᱮ ᱜᱮ ᱥᱩᱡᱚᱱ ᱫᱚ ᱚᱸᱰᱮ ᱫᱚᱝ ᱮᱱᱮᱡ ᱟᱠᱟᱫᱟᱭ᱾ ᱟᱫᱚ ᱵᱟᱡᱟᱨᱤᱭᱟᱹ ᱦᱚᱲ ᱡᱮ ᱫᱚᱝ ᱮᱱᱮᱡ ᱮᱫᱟᱭ, ᱟᱛᱳ ᱚᱲᱟᱜ ᱨᱮ ᱦᱮᱡ ᱠᱟᱛᱮ ᱟᱹᱰᱤ ᱨᱟᱹᱥᱠᱟᱹᱭ ᱟᱹᱭᱠᱟᱹᱣ ᱮᱫᱟ᱾ ᱵᱟᱨᱮᱛᱚᱜ ᱮ ᱪᱟᱞᱟᱣ ᱮᱱᱟ ᱛᱤᱨᱭᱳ ᱵᱟᱱᱟᱢ ᱟᱛᱮ, ᱟᱹᱰᱤ ᱨᱟᱹᱥᱠᱟᱹᱭ ᱟᱹᱭᱠᱟᱹᱣ ᱮᱫᱟ᱾ ᱟᱫᱚ ᱩᱱ ᱚᱠᱛᱚ ᱢᱟᱞᱚᱛᱤ ᱟᱨ ᱟᱡ, ᱢᱟᱱᱮ ᱟᱡ ᱛᱮᱧᱟᱝ, ᱡᱟᱦᱟᱸᱭ ᱫᱚ ᱯᱟᱜᱟᱱ ᱦᱮᱢᱵᱨᱚᱢ, ᱩᱱᱠᱤᱱ ᱫᱚ ᱯᱟᱜᱟᱱ ᱨᱮᱱ ᱜᱮ ᱟᱡ ᱢᱟᱢᱟ ᱨᱮᱱ ᱠᱩᱲᱤ ᱜᱤᱫᱟᱹᱨ ᱛᱟᱭ ᱨᱩᱯᱟᱞᱤ, ᱩᱱᱤ ᱥᱟᱝ ᱩᱯᱨᱩᱢ ᱦᱩᱭᱮᱱ ᱛᱟᱭᱟ᱾ ᱟᱫᱚ ᱩᱯᱨᱩᱢ ᱦᱩᱭ ᱠᱟᱛᱮ ᱜᱮ ᱟᱫᱚ ᱠᱩᱞᱤ ᱠᱩᱯᱞᱤᱭᱮᱱᱟ ᱠᱤᱱ ᱡᱮ ᱩᱱᱤ ᱦᱚᱸ ᱠᱟᱱᱟᱭ ᱢᱤᱫᱴᱟᱝ ᱯᱩᱱᱮ ᱨᱮ MBA ᱠᱚᱨᱟᱣ ᱮᱫᱟᱭ᱾ ᱟᱫᱚ ᱯᱩᱱᱮ ᱨᱮ MBA ᱠᱚᱨᱟᱣ ᱡᱚᱦᱚᱜ ᱜᱮ ᱟᱫᱚ ᱠᱟᱛᱷᱟ ᱨᱚᱯᱚᱲ ᱦᱩᱭᱮᱱ ᱛᱟᱹᱠᱤᱱᱟ᱾ ᱟᱫᱚ ᱩᱱᱤ ᱦᱚᱸ ᱯᱷᱞᱟᱭᱤᱴ ᱛᱮ ᱵᱳᱢᱵᱮᱭ ᱪᱟᱞᱟᱜᱼᱟ, ᱱᱩᱭ ᱦᱚᱸ ᱪᱟᱞᱟᱜᱼᱟ᱾ ᱟᱫᱚ ᱦᱚᱸᱜᱼᱚᱭ ᱡᱮ ᱪᱤᱛᱟᱹᱨ ᱨᱮ ᱤᱭᱟᱹ ᱨᱟᱠᱟᱵ ᱠᱟᱫᱟ ᱡᱮ ᱵᱟᱡᱟᱨᱤᱭᱟᱹ ᱨᱮᱱᱟᱜ ᱠᱟᱛᱷᱟ ᱠᱟᱹᱦᱱᱤ ᱛᱟᱞᱟᱨᱮ, ᱟᱵᱚ ᱫᱚ ᱥᱟᱫᱷᱟᱨᱚᱱᱛᱚ ᱟᱛᱳ ᱚᱲᱟᱜ ᱨᱮᱱᱟᱜ ᱠᱟᱹᱦᱱᱤ ᱜᱮᱵᱚᱱ ᱧᱮᱞ ᱧᱟᱢᱟ, ᱟᱛᱳ ᱚᱲᱟᱜ ᱡᱤᱭᱚᱱ ᱡᱟᱛᱨᱟ ᱨᱮᱱᱟᱜ᱾ ᱠᱤᱱᱛᱩ ᱱᱚᱰᱮ ᱱᱤᱨᱚᱧᱡᱚᱱ ᱦᱟᱸᱥᱫᱟ ᱚᱱᱚᱞᱤᱭᱟᱹ ᱠᱟᱹᱦᱱᱤᱠᱟᱨ ᱱᱚᱰᱮ ᱫᱚ ᱵᱟᱡᱟᱨᱤᱭᱟᱹ ᱡᱤᱭᱚᱱ ᱡᱟᱛᱨᱟ ᱱᱚᱰᱮ ᱥᱟᱵ ᱨᱟᱠᱟᱵ᱾ ᱱᱚᱰᱮ ᱟᱨ ᱢᱤᱫᱴᱟᱝ ᱠᱟᱹᱦᱱᱤᱠᱟᱨ ᱪᱟᱭᱟ ᱢᱮᱱᱛᱮ ᱠᱟᱹᱦᱱᱤ, ᱡᱟᱦᱟᱸ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱭᱥᱤ ᱢᱤᱫᱴᱟᱝ ᱚᱞ ᱠᱟᱫᱟᱭ, ᱡᱮ ᱢᱤᱴᱷᱩᱱ ᱢᱮᱱᱛᱮ ᱢᱤᱫᱴᱟᱝ ᱠᱚᱲᱟ ᱜᱤᱫᱟᱹᱨ, ᱠᱟᱹᱴᱤᱡ ᱜᱤᱫᱟᱹᱨ, ᱩᱱᱤ ᱟᱛᱳ ᱚᱲᱟᱜ ᱮ ᱪᱟᱞᱟᱣ ᱠᱟᱱᱟ, ᱩᱱᱤ ᱫᱚ ᱵᱟᱡᱟᱨ ᱨᱮ ᱠᱳᱞᱠᱟᱛᱟ ᱨᱮ ᱛᱟᱦᱮᱱᱟᱭ᱾ ᱟᱫᱚ ᱚᱸᱰᱮ ᱠᱳᱞᱠᱟᱛᱟ ᱨᱮ ᱛᱟᱦᱮᱱ ᱠᱷᱟᱡ ᱫᱚ ᱩᱱᱤ ᱫᱚ ᱥᱟᱱᱛᱟᱲ ᱛᱮ ᱨᱚᱲ ᱛᱮᱫᱚ ᱩᱱᱤ ᱦᱚᱸ ᱵᱟᱭ ᱵᱟᱰᱟᱭᱟ᱾ ᱟᱫᱚ ᱵᱟᱭ ᱵᱟᱰᱟᱭ ᱠᱷᱟᱡ ᱫᱚ ᱩᱱᱤ ᱫᱚ ᱜᱤᱫᱟᱹᱨ ᱥᱟᱝ ᱟᱛᱳ ᱚᱲᱟᱜ ᱮ ᱪᱟᱞᱟᱣ ᱠᱟᱱᱟ, ᱟᱡ ᱜᱚᱜᱚ ᱟᱡ ᱵᱟᱵᱟ ᱛᱟᱹᱠᱤᱱ ᱠᱤᱱ ᱤᱫᱤ ᱠᱟᱫᱮᱭᱟ᱾ ᱟᱫᱚ ᱚᱸᱰᱮ ᱠᱟᱠᱲᱟ ᱜᱚᱡ ᱠᱚ ᱪᱟᱞᱟᱣ ᱠᱟᱱᱟ᱾ ᱟᱫᱚ ᱠᱟᱠᱲᱟ ᱜᱚᱡ ᱪᱟᱞᱟᱣ ᱠᱟᱱᱟ ᱠᱚ, ᱢᱮᱱᱠᱷᱟᱱ ᱩᱱᱤ ᱫᱚ ᱠᱟᱠᱲᱟ ᱛᱚ ᱫᱚᱢᱮ ᱠᱚ ᱞᱟᱜᱟᱭᱮᱫ ᱠᱚᱣᱟ, ᱠᱤᱱᱛᱩ ᱠᱟᱠᱲᱟ ᱛᱚ ᱵᱟᱠᱚ ᱜᱚᱡ ᱫᱟᱲᱮᱭᱟᱠᱚ ᱠᱟᱱᱟ᱾ ᱟᱨ ᱦᱟᱱᱠᱩ ᱫᱚ ᱟᱜᱼᱥᱟᱨ ᱠᱚ ᱡᱩᱛ ᱠᱟᱫᱟ ᱠᱚ, ᱴᱩᱴᱤ, ᱚᱱᱟ ᱛᱮᱠᱚ ᱞᱟᱜᱟ ᱵᱟᱲᱟᱭᱮᱫ ᱠᱚᱣᱟ᱾ ᱟᱫᱚ ᱩᱱ ᱚᱠᱛᱚᱭ ᱢᱮᱱ ᱜᱚᱫ ᱠᱮᱫᱟ, ᱩᱱᱠᱩ ᱜᱤᱫᱟᱹᱨ ᱫᱚ, ᱱᱩᱭ ᱫᱚ ᱵᱟᱝᱞᱟ ᱛᱮᱭ ᱨᱚᱲ ᱮᱫᱟ, ᱟᱨ ᱩᱱᱠᱩ ᱜᱤᱫᱟᱹᱨ ᱫᱚ ᱟᱛᱳ ᱚᱲᱟᱜ ᱨᱮᱱ ᱜᱤᱫᱟᱹᱨ ᱫᱚ ᱥᱟᱱᱛᱟᱲ ᱛᱮᱠᱚ ᱨᱚᱲ ᱮᱫᱟ᱾ ᱟᱫᱚ ᱩᱱ ᱡᱚᱠᱷᱚᱱ ᱩᱱᱤ ᱠᱚᱲᱟ ᱜᱤᱫᱟᱹᱨ ᱫᱚ, ᱩᱱᱤ ᱢᱤᱴᱷᱩᱱ ᱢᱮᱱᱛᱮ ᱩᱱᱤ ᱠᱚᱲᱟ ᱜᱤᱫᱟᱹᱨ ᱫᱚ, ᱩᱱᱤ ᱫᱚ ᱢᱮᱱᱫᱟ, "ᱦᱟᱯᱮ, ᱱᱩᱭ ᱠᱟᱠᱲᱟ ᱫᱚᱧ ᱜᱚᱡᱮ ᱜᱮᱭᱟ", ᱟᱭᱟᱜ ᱵᱟᱱᱫᱩᱠ ᱮ ᱟᱹᱜᱩ ᱠᱮᱫ ᱛᱟᱭᱟ, ᱠᱷᱮᱞᱱᱟ ᱵᱟᱱᱫᱩᱠ᱾ ᱟᱫᱚ ᱚᱱᱟᱛᱮ ᱴᱷᱩᱠ ᱠᱮᱫᱮᱭᱟ, ᱚᱱᱟ ᱛᱮᱦᱚᱸ ᱵᱟᱭ ᱜᱚᱡ ᱫᱟᱲᱮᱭᱟᱫᱮᱭᱟ᱾ ᱟᱫᱚ ᱵᱟᱭ ᱜᱚᱡ ᱫᱟᱲᱮ ᱠᱟᱫᱮ ᱪᱩᱯᱲᱤ ᱢᱟᱨᱮ, ᱟᱫᱚ ᱟᱡ ᱵᱟᱵᱟ ᱴᱷᱮᱱᱮ ᱪᱟᱞᱟᱣ ᱮᱱᱟ᱾ ᱟᱫᱚ ᱟᱡ ᱵᱟᱵᱟ ᱫᱚ ᱩᱱᱤ ᱞᱟᱹᱭ ᱟᱫᱮᱭᱟ ᱡᱮ, "ᱵᱟᱹᱧ ᱜᱚᱡ ᱫᱟᱲᱮᱭᱟᱫᱮᱭᱟ, ᱱᱚᱝᱠᱟ ᱱᱚᱝᱠᱟ ᱵᱮᱯᱟᱨ᱾" ᱟᱫᱚ ᱩᱱᱨᱮ ᱢᱤᱫᱴᱟᱝ ᱟᱡ ᱵᱟᱵᱟ ᱫᱚ ᱵᱤᱨᱟᱴ ᱦᱚᱛᱟᱥᱟᱭ ᱵᱚᱞᱚᱱᱟᱭ᱾ ᱟᱡ ᱭᱳ ᱦᱚᱸᱭ ᱞᱟᱹᱭ ᱟᱫᱮᱭᱟ ᱡᱮ, "ᱱᱚᱝᱠᱟ ᱱᱚᱝᱠᱟ ᱵᱟᱹᱵᱩ, ᱱᱚᱝᱠᱟ ᱱᱚᱝᱠᱟ ᱵᱟᱭ ᱜᱚᱡ ᱫᱟᱲᱮᱭᱟᱫᱮᱭᱟ᱾ ᱟᱫᱚ ᱵᱟᱭ ᱡᱮ ᱜᱚᱡ ᱫᱟᱲᱮᱭᱟᱫᱮᱭᱟ, ᱟᱨ ᱥᱟᱶᱛᱮ ᱡᱮ ᱩᱱᱤ ᱡᱮ ᱨᱚᱲ ᱵᱟᱭ ᱫᱟᱲᱮᱭᱟᱜ ᱠᱟᱱᱟ, ᱟᱫᱚ ᱱᱚᱣᱟ ᱫᱚ ᱟᱹᱰᱤ ᱟᱭᱢᱟᱱᱮ ᱟᱹᱭᱠᱟᱹᱣ ᱠᱮᱫᱟ ᱟᱡ ᱜᱚᱜᱚ ᱟᱨ ᱟᱡ ᱵᱟᱵᱟ᱾ ᱡᱮ ᱟᱭᱢᱟᱱ ᱫᱚ ᱱᱚᱝᱠᱟ ᱠᱤᱱ ᱟᱹᱭᱠᱟᱹᱣ ᱠᱮᱫᱟ ᱡᱮ ᱥᱮ ᱠᱤ ᱟᱛᱳ ᱚᱲᱟᱜ ᱨᱮᱱ ᱜᱤᱫᱽᱨᱟᱹ ᱫᱚ ᱵᱟᱝᱞᱟ ᱛᱮᱦᱚᱸ ᱠᱚ ᱨᱚᱲ ᱮᱫᱟ ᱟᱨ ᱥᱟᱱᱛᱟᱲᱤ ᱛᱮᱦᱚᱸ ᱠᱚ ᱚᱱᱚᱨᱜᱚᱞ ᱠᱚ ᱨᱚᱲ ᱫᱟᱲᱮᱭᱟᱜ ᱠᱟᱱᱟ, ᱟᱨ ᱥᱟᱶᱛᱮ ᱱᱩᱠᱩ ᱫᱚ ᱴᱩᱴᱤ ᱛᱮᱜᱮ, ᱢᱟᱱᱮ ᱴᱩᱴᱤ, ᱟᱜᱼᱥᱟᱨ ᱴᱩᱴᱤ ᱛᱮᱜᱮ ᱠᱚ ᱜᱚᱡ ᱫᱟᱲᱮᱭᱟᱠᱚ ᱠᱟᱱᱟ ᱠᱟᱠᱲᱟ ᱦᱚᱲ, ᱢᱮᱱᱠᱷᱟᱱ ᱱᱩᱭ ᱫᱚ ᱚᱸᱰᱮ ᱫᱚ ᱵᱮᱨᱛᱷᱚᱭᱮᱱᱟ᱾ ᱟᱫᱚ ᱚᱱᱟᱜᱮ ᱵᱟᱡᱟᱨᱤ ᱨᱮᱱᱟᱜ ᱪᱤᱛᱟᱹᱨ ᱱᱚᱰᱮ ᱡᱷᱟᱞᱠᱟᱣ ᱟᱠᱟᱫᱟᱭ᱾ ᱟᱨ ᱢᱤᱫᱴᱟᱝ ᱠᱟᱹᱦᱱᱤ, ᱤᱧᱟᱹᱜ ᱠᱟᱹᱦᱱᱤ ᱜᱮ ᱨᱟᱦᱞᱟ ᱢᱮᱱᱛᱮ ᱢᱤᱫᱴᱟᱝ ᱠᱟᱹᱦᱱᱤ ᱢᱮᱱᱟᱜᱼᱟ, ᱨᱟᱦᱞᱟ᱾ ᱛᱚ ᱨᱟᱦᱞᱟ ᱠᱟᱹᱦᱱᱤ ᱨᱮ ᱨᱮᱸᱜᱮᱡ ᱚᱲᱟᱜ ᱨᱮᱱ ᱠᱩᱲᱤ ᱜᱤᱫᱟᱹᱨ ᱦᱩᱭᱩᱜ ᱠᱟᱱᱟ ᱨᱟᱦᱞᱟ᱾ ᱢᱤᱫᱴᱟᱝ ᱠᱚᱲᱟ ᱜᱤᱫᱟᱹᱨ ᱥᱟᱝ, ᱟᱛᱳ ᱚᱲᱟᱜ ᱨᱮᱱ ᱜᱮ ᱢᱤᱫᱴᱟᱝ ᱠᱚᱲᱟ ᱜᱤᱫᱟᱹᱨ ᱥᱟᱝ ᱥᱟᱹᱜᱟᱹᱭ ᱛᱟᱦᱮᱸ ᱠᱟᱱ ᱛᱟᱭᱟ ᱟᱹᱰᱤ ᱚᱞᱯᱚ ᱵᱚᱭᱚᱥ ᱠᱷᱚᱱᱟᱜ ᱜᱮ᱾ ᱟᱫᱚ ᱩᱱᱤ ᱨᱟᱦᱞᱟ, ᱩᱱᱤ ᱠᱩᱲᱤ ᱜᱤᱫᱟᱹᱨ ᱫᱚ ᱯᱟᱲᱦᱟᱣ ᱯᱟᱲᱦᱟᱣ ᱛᱮ SSC ᱠᱚ ᱯᱚᱨᱤᱠᱠᱷᱟ ᱠᱚ ᱞᱟᱜᱟᱣ ᱠᱮᱫᱟᱭ᱾ ᱚᱱᱠᱟᱛᱮ ᱦᱟᱣᱲᱟ ᱥᱟᱸᱛᱨᱟᱜᱟᱪᱷᱤ ᱨᱮ ᱚᱸᱰᱮ ᱪᱟᱹᱠᱨᱤ ᱧᱟᱢ ᱠᱮᱫᱟ᱾ ᱟᱫᱚ ᱪᱟᱹᱠᱨᱤ ᱧᱟᱢ ᱠᱮᱫ ᱠᱷᱟᱡ ᱟᱫᱚ ᱟᱛᱳ ᱚᱲᱟᱜ ᱫᱚ ᱵᱟᱭ ᱪᱟᱞᱟᱜᱼᱟ᱾ ᱟᱫᱚ ᱩᱱᱤ ᱡᱟᱦᱟᱸᱭ ᱯᱟᱹᱦᱤᱞ ᱥᱮᱫᱟᱭ ᱥᱟᱹᱜᱟᱹᱭ ᱜᱟᱛᱮ ᱛᱟᱦᱮᱸ ᱠᱟᱱ ᱛᱟᱭᱟ, ᱩᱱᱤ ᱥᱮᱱ ᱦᱚᱸ ᱵᱟᱭ ᱯᱷᱳᱱᱟ, ᱪᱮᱫ ᱦᱚᱸ ᱵᱟᱝ᱾ ᱟᱫᱚ ᱦᱚᱴᱟᱛ ᱡᱮ ᱩᱱᱟᱹᱜ ᱡᱮ ᱯᱟᱞᱴᱟᱣ ᱮᱱᱟ, ᱚᱱᱟ ᱵᱟᱡᱟᱨ ᱨᱮ ᱦᱮᱡ ᱠᱟᱛᱮ ᱱᱚᱣᱟ ᱜᱮ ᱢᱤᱫᱴᱟᱝ ᱠᱟᱹᱦᱱᱤᱠᱟᱨᱮ ᱥᱟᱵ ᱨᱟᱠᱟᱵ ᱮᱫᱟ᱾ ᱟᱫᱚ ᱪᱮᱫᱟᱜ ᱵᱟᱭ ᱯᱷᱳᱱ ᱮᱫᱟ? ᱚᱸᱰᱮ ᱢᱤᱫᱴᱟᱝ ᱴᱮᱠᱥᱤ ᱰᱨᱟᱭᱵᱷᱟᱨ, ᱩᱱᱤ ᱜᱮ ᱥᱠᱩᱞᱮ ᱤᱫᱤ ᱟᱹᱜᱩᱭᱮᱭᱟ᱾ ᱟᱫᱚ ᱴᱮᱠᱥᱤ ᱰᱨᱟᱭᱵᱷᱟᱨ ᱤᱫᱤ ᱟᱹᱜᱩᱭᱮᱭᱟᱭ, ᱚᱱᱟ ᱨᱮᱜᱮ ᱩᱱᱠᱤᱱᱟᱜ ᱫᱚ ᱢᱤᱫᱴᱟᱝ ᱥᱟᱹᱜᱟᱹᱭ ᱵᱮᱱᱟᱣ ᱮᱱᱟ᱾ ᱟᱫᱚ ᱥᱟᱹᱜᱟᱹᱭ ᱵᱮᱱᱟᱣ ᱮᱱ ᱠᱷᱟᱱ ᱫᱚ ᱟᱫᱚ ᱩᱱᱤ ᱫᱚ ᱦᱩᱭᱩᱜ ᱠᱟᱱᱟ ᱢᱩᱥᱞᱟᱹ ᱠᱚᱲᱟ ᱜᱤᱫᱟᱹᱨ ᱟᱯᱡᱚᱞ ᱠᱷᱟᱱ᱾ ᱟᱫᱚ ᱩᱱᱤ ᱠᱚᱲᱟ ᱜᱤᱫᱟᱹᱨ ᱥᱟᱝ ᱩᱱᱤ ᱫᱚ ᱟᱫᱚ ᱠᱚᱲᱟ ᱜᱤᱫᱟᱹᱨ ᱫᱚᱭ ᱢᱮᱱᱫᱟ, "ᱛᱟᱦᱞᱮ ᱤᱫᱤ ᱢᱤᱭᱟᱹᱧ ᱚᱲᱟᱜ᱾" ᱱᱩᱭ ᱦᱚᱸ ᱢᱩᱥᱞᱟᱹ ᱠᱚᱲᱟ ᱜᱤᱫᱟᱹᱨ ᱢᱮᱱᱫᱟ, ᱟᱹᱰᱤ ᱪᱮᱦᱨᱟ ᱚᱱᱟ ᱢᱩᱥᱞᱟᱹ ᱠᱚᱲᱟ ᱜᱤᱫᱟᱹᱨ ᱠᱟᱱᱟᱭ, ᱮᱥᱮᱞ ᱩᱥᱩᱞ ᱦᱩᱫᱽᱜᱩ ᱫᱟᱲᱤ ᱢᱮᱱᱟᱜ ᱛᱟᱭᱟ, ᱟᱹᱰᱤ ᱱᱟᱯᱟᱭ᱾ ᱛᱟᱦᱞᱮ ᱟᱫᱚ ᱩᱱᱤ ᱚᱲᱟᱜ ᱠᱚ ᱤᱫᱤ ᱠᱮᱫᱮᱭᱟ᱾ ᱤᱫᱤ ᱠᱟᱛᱮ ᱫᱚ ᱟᱫᱚ ᱯᱚᱨᱮ ᱛᱮ ᱢᱤᱫ ᱫᱤᱱ ᱫᱚ ᱢᱟᱱᱤ ᱚᱰᱟᱨ ᱛᱮ ᱴᱟᱠᱟᱭ ᱠᱩᱞᱮᱫ ᱛᱟᱦᱮᱸᱫ ᱚᱲᱟᱜ ᱨᱮ᱾ ᱟᱫᱚ ᱴᱟᱠᱟᱭ ᱠᱩᱞ ᱡᱚᱦᱚᱜ ᱜᱮ ᱟᱫᱚ ᱩᱱᱤ ᱫᱚᱠᱚ ᱵᱩᱡᱽ ᱜᱚᱫ ᱠᱮᱫᱮᱭᱟ ᱡᱮ ᱪᱮᱫᱟᱜ ᱴᱟᱠᱟ ᱫᱚ ᱪᱮᱫᱟᱜ ᱠᱩᱞ ᱫᱟᱭ᱾ ᱟᱫᱚ ᱩᱱᱤ ᱢᱮᱱᱫᱟᱭ, "ᱱᱚᱣᱟ ᱫᱚ ᱤᱧ ᱵᱟᱵᱟᱭ ᱨᱩᱣᱟᱹᱜ ᱠᱟᱱᱟ, ᱚᱱᱟ ᱦᱚᱛᱮᱡ ᱛᱮᱧ ᱠᱩᱞ ᱠᱟᱫᱟ ᱟᱨ ᱪᱮᱫ᱾" ᱟᱫᱚ ᱢᱮᱱᱫᱟ, "ᱵᱟᱝ, ᱴᱟᱠᱟ ᱫᱚ ᱵᱟᱞᱮ ᱠᱩᱞ ᱦᱚᱪᱚ᱾" ᱟᱫᱚ ᱢᱮᱱᱫᱟ, "ᱪᱮᱫᱟᱜ? ᱤᱧ ᱫᱚ ᱚᱫᱷᱤᱠᱟᱨ ᱢᱮᱱᱟᱜ ᱛᱤᱧᱟᱹ, ᱴᱟᱠᱟ ᱫᱚ ᱠᱩᱞ ᱜᱮ ᱦᱩᱭᱩᱜ ᱛᱤᱧᱟᱹ᱾" ᱟᱫᱚ ᱢᱮᱱᱫᱟ, "ᱵᱟᱝ, ᱟᱢ ᱫᱚ ᱴᱟᱠᱟ ᱠᱷᱟᱹᱛᱤᱨ ᱜᱮ ᱛᱚᱞᱮ ᱵᱟᱯᱞᱟ ᱟᱠᱟᱫ ᱢᱮᱭᱟ, ᱱᱚᱰᱮ ᱞᱮ ᱚᱲᱟᱜ ᱞᱮ ᱟᱹᱜᱩ ᱟᱠᱟᱫ ᱢᱮᱭᱟ, ᱟᱢ ᱫᱚ ᱴᱟᱠᱟ ᱫᱚ ᱠᱩᱞ ᱫᱚ ᱵᱟᱢ ᱧᱟᱢᱟ᱾" ᱟᱫᱚ ᱚᱱᱮ ᱡᱮ ᱵᱟᱝ ᱧᱟᱢ, ᱚᱱᱟ ᱠᱟᱛᱷᱟ ᱮᱯᱮᱨᱦᱮᱸᱰᱮ, ᱱᱟᱱᱟ ᱩᱱᱠᱩᱣᱟᱜ ᱠᱟᱹᱭᱡᱟᱹ ᱠᱷᱟᱹᱯᱟᱹᱨᱤ ᱦᱩᱭᱱᱟ, ᱫᱚᱢᱮ ᱠᱚ ᱫᱟᱞ ᱛᱚᱞ ᱠᱮᱫᱮᱭᱟ᱾ ᱟᱫᱚ ᱱᱚᱜᱼᱚᱭ ᱱᱤᱛᱚᱜ ᱨᱮᱱᱟᱜ ᱢᱤᱫᱴᱟᱝ ᱵᱟᱡᱟᱨᱤᱭᱟᱹ ᱪᱤᱛᱟᱹᱨ ᱨᱮᱱᱟᱜ ᱢᱤᱫᱴᱟᱝ ᱠᱟᱹᱦᱱᱤᱠᱟᱨ ᱠᱚᱠᱚ ᱚᱞ ᱨᱟᱠᱟᱵ ᱮᱫᱟ ᱡᱮ ᱵᱟᱡᱟᱨ ᱨᱮ ᱦᱮᱡ ᱠᱟᱛᱮ ᱟᱵᱚᱣᱟᱜ ᱪᱮᱫ ᱫᱚᱥᱟ ᱦᱩᱭᱩᱜ ᱠᱟᱱᱟ᱾ ᱟᱵᱚ ᱥᱟᱱᱛᱟᱲ ᱫᱚ ᱡᱟᱦᱟᱸ ᱛᱤᱱᱟᱹᱜ ᱜᱮ ᱟᱵᱚ ᱫᱚᱵᱚᱱ ᱢᱮᱱ ᱢᱟᱥᱮ ᱡᱮ ᱵᱟᱡᱟᱨ ᱨᱤᱧ ᱛᱟᱦᱮᱸ ᱦᱚᱪᱚ, ᱢᱮᱱᱠᱷᱟᱱ ᱟᱵᱚ ᱡᱩᱫᱤ ᱫᱤᱠᱩ ᱜᱷᱮᱥᱟ ᱵᱚᱱ ᱪᱟᱞᱟᱜᱼᱟ, ᱫᱤᱠᱩᱣᱟᱜ, ᱩᱱᱠᱩ ᱥᱟᱶ ᱵᱚᱱ ᱯᱮᱲᱟᱜᱼᱟ, ᱢᱮᱱᱠᱷᱟᱱ ᱯᱮᱲᱟ ᱠᱟᱛᱮ ᱫᱚ ᱟᱵᱚ ᱫᱚ ᱢᱚᱨᱡᱟᱫᱟ ᱫᱚ ᱛᱤᱥ ᱦᱚᱸ ᱚᱠᱚᱭ ᱠᱩᱲᱤ ᱜᱤᱫᱟᱹᱨ ᱦᱚᱸ ᱚᱠᱚᱭ ᱠᱚᱲᱟ ᱜᱤᱫᱟᱹᱨ ᱦᱚᱸ ᱵᱟᱝᱵᱚᱱ ᱧᱟᱢ ᱫᱟᱲᱮᱭᱟᱜᱼᱟ᱾ ᱠᱩᱲᱤ ᱜᱤᱫᱟᱹᱨ ᱡᱟᱦᱟᱸ ᱛᱤᱱᱟᱹᱜ ᱜᱮᱠᱚ ᱟᱥᱚᱜ ᱢᱟ ᱥᱮ ᱡᱮ ᱥᱟᱱᱛᱟᱲ ᱵᱟᱫ ᱠᱟᱛᱮ ᱫᱤᱠᱩ ᱴᱷᱮᱱᱤᱧ ᱵᱟᱯᱞᱟᱜᱼᱟ, ᱚᱱᱟ ᱢᱩᱪᱟᱹᱫ ᱨᱮᱫᱚ ᱩᱱᱤᱭᱟᱜ ᱫᱚ ᱚᱱᱟ ᱪᱮᱫ ᱜᱮ ᱵᱟᱝ ᱦᱩᱭ ᱠᱟᱱᱟ ᱞᱟᱵᱷ ᱫᱚ᱾ ᱥᱚᱢᱟᱡᱽ ᱨᱮᱱᱟᱜ, ᱥᱟᱶᱛᱟ ᱨᱮᱱᱟᱜ ᱟᱹᱰᱤ ᱠᱷᱚᱛᱤ᱾ ᱟᱵᱚᱨᱮ ᱥᱤᱠᱠᱷᱤᱛᱚ ᱠᱚᱲᱟ ᱜᱤᱫᱟᱹᱨ, ᱠᱩᱲᱤ ᱜᱤᱫᱟᱹᱨ ᱱᱤᱛᱚᱜ ᱧᱮᱞᱚᱜ ᱠᱟᱱᱟ ᱠᱚ ᱡᱮ ᱫᱤᱠᱩ ᱠᱚ ᱵᱟᱯᱞᱟᱭᱮᱫ ᱠᱚᱣᱟ, ᱢᱮᱱᱠᱷᱟᱱ ᱚᱱᱟ ᱫᱚ ᱢᱚᱴᱮ ᱩᱪᱤᱛ ᱵᱟᱝ ᱠᱟᱱᱟ᱾ ᱠᱟᱹᱦᱱᱤᱠᱟᱨ ᱱᱚᱜᱼᱚ ᱱᱟ ᱠᱚᱠᱚ ᱥᱟᱵ ᱨᱟᱠᱟᱵ ᱮᱫᱟ᱾ ᱟᱫᱚ ᱤᱧ ᱫᱚ ᱟᱫᱚ ᱵᱮᱥᱤ ᱠᱟᱛᱷᱟ ᱫᱚ ᱵᱟᱹᱧ ᱞᱟᱹᱭᱮᱫ ᱛᱟᱵᱚᱱᱟ ᱡᱮ ᱢᱟ ᱮᱱᱠᱷᱟᱱ ᱪᱮᱫ ᱞᱮᱠᱟᱧ ᱥᱟᱞᱟ ᱥᱮᱴᱮᱡ ᱠᱮᱫᱟ, ᱦᱳᱭᱛᱳ ᱡᱟᱦᱟᱸ ᱠᱚᱨᱮ ᱮᱛᱚᱢ ᱠᱚᱸᱭᱮ ᱠᱷᱟᱡ ᱫᱚ, ᱚᱱᱟ ᱫᱚ ᱧᱮᱞ ᱥᱟᱢᱴᱟᱣ ᱛᱟᱵᱚᱱ ᱯᱮ᱾ ᱟᱨ ᱦᱮᱡ ᱥᱮᱴᱮᱨ ᱠᱟᱱ ᱥᱟᱱᱟᱢ ᱠᱚᱜᱮ, ᱱᱚᱰᱮ ᱜᱟᱹᱠᱷᱩᱲᱤᱭᱟᱹ ᱜᱚᱢᱠᱮ ᱠᱚ ᱟᱨ ᱟᱯᱮ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱡᱚᱦᱟᱨ ᱟᱨ ᱫᱩᱞᱟᱹᱲ ᱛᱷᱩᱢ ᱪᱟᱞ ᱠᱟᱛᱮ ᱱᱚᱰᱮ ᱜᱮ ᱤᱧᱟᱹᱜ ᱠᱟᱛᱷᱟᱧ ᱢᱩᱪᱟᱹᱫ ᱠᱮᱫᱟ᱾